ᱠᱟᱨᱟᱢ ᱵᱤᱱᱛᱤ 22 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱯᱤᱞᱪᱩ ᱵᱩᱰᱷᱤ ᱥᱟᱶ ᱛᱮᱠᱚ ᱛᱟᱦᱮᱸ ᱠᱟᱱ ᱩᱱᱠᱩ ᱠᱩᱲᱤ ᱜᱤᱫᱽᱨᱟᱹ ᱠᱚᱦᱚᱸ ᱚᱱᱟ ᱥᱩᱲᱩᱠᱩᱡ ᱵᱤᱨ ᱨᱮ ᱠᱤᱫᱩᱵ ᱟᱲᱟᱜ, ᱠᱟᱱᱛᱷᱟ ᱟᱲᱟᱜ ᱠᱚᱠᱚ ᱥᱤᱫ ᱵᱟᱲᱟᱭᱟ ᱟᱨ ᱚᱱᱟ ᱵᱤᱨ ᱫᱷᱟᱨᱮ ᱨᱮᱜᱮ ᱛᱟᱦᱮᱸ ᱠᱟᱱ ᱪᱟᱯᱟᱠᱤᱭᱟᱹ ᱵᱟᱲᱮ ᱵᱩᱴᱟᱹ ᱨᱮ ᱚᱠᱛᱚ ᱡᱟᱹᱱᱤᱡ ᱠᱚ ᱥᱮᱨᱮᱧᱟ ᱟᱨ ᱠᱚ ᱡᱷᱤᱞᱣᱟᱹᱝᱚᱜᱼᱟ᱾ ᱢᱤᱫ ᱫᱤᱱᱚᱜ ᱫᱚ ᱥᱮᱸᱫᱽᱨᱟᱭᱮᱫ ᱚᱠᱛᱚ ᱞᱚᱭᱚᱢ ᱵᱤᱨ ᱨᱮ ᱩᱱᱠᱩ ᱯᱤᱞᱪᱩ ᱦᱟᱲᱟᱢ ᱨᱮᱱ ᱠᱚᱲᱟ ᱠᱚᱫᱚ ᱢᱤᱫᱴᱟᱝ ᱵᱟᱹᱭ ᱵᱤᱸᱫᱤ ᱥᱟᱹᱞ ᱦᱚᱯᱚᱱ ᱠᱚ ᱥᱟᱨ ᱟᱫᱮᱭᱟ᱾ ᱩᱱᱨᱮ ᱩᱱᱤ ᱥᱟᱹᱞ ᱦᱚᱯᱚᱱ ᱫᱚ ᱢᱟᱭᱟᱝ ᱡᱷᱤᱨᱟᱹ ᱡᱷᱚᱨᱚ ᱚᱱᱟ ᱞᱚᱭᱚᱢ ᱵᱤᱨ ᱠᱷᱚᱱ ᱥᱩᱲᱩᱠᱩᱡ ᱵᱤᱨ ᱥᱮᱫ ᱮ ᱫᱟᱹᱲ ᱤᱫᱤ ᱠᱮᱫᱟ᱾ ᱥᱟᱹᱞ ᱦᱚᱯᱚᱱ ᱦᱚᱸ ᱵᱚᱛᱚᱨ ᱥᱟᱛᱟᱞᱟᱜ ᱡᱤᱣᱤ ᱟᱹᱛᱠᱤᱨ ᱠᱟᱛᱮᱫ ᱚᱱᱟ ᱪᱟᱯᱟᱠᱤᱭᱟᱹ ᱵᱟᱲᱮ ᱵᱩᱴᱟᱹ ᱥᱮᱫ ᱛᱮ ᱥᱩᱲᱩᱠᱩᱡ ᱵᱤᱨ ᱥᱮᱫ ᱮ ᱫᱟᱹᱲ ᱵᱚᱞᱚᱭᱮᱱᱟ᱾ ᱩᱱᱨᱮ ᱵᱟᱲᱮ ᱫᱟᱨᱮ ᱨᱮᱠᱚ ᱡᱷᱤᱞᱣᱟᱹᱝᱚᱜ ᱠᱟᱱ ᱩᱱᱠᱩ ᱠᱩᱲᱤ ᱠᱚ ᱥᱩᱨ ᱛᱮᱭ ᱯᱟᱨᱚᱢᱮᱱ ᱠᱷᱟᱱ ᱩᱱᱤ ᱥᱟᱹᱞ ᱫᱚ ᱫᱮᱱᱟ ᱢᱟᱱᱟ ᱛᱮᱜᱮ ᱩᱱᱠᱩ ᱫᱚᱠᱚ ᱯᱟᱨᱚᱢ ᱤᱫᱤ ᱦᱚᱪᱚ ᱠᱮᱫᱮᱭᱟ᱾ ᱟᱫᱚ ᱩᱱᱤ ᱵᱟᱹᱭ ᱵᱤᱸᱫᱤ ᱡᱤᱞ ᱦᱚᱯᱚᱱᱟᱜ ᱢᱟᱭᱟᱢ ᱫᱚ ᱦᱚᱨ ᱦᱚᱨ ᱛᱮ ᱡᱚᱨᱚ ᱤᱫᱤᱭᱮᱱ ᱠᱷᱟᱱ ᱚᱱᱟ ᱨᱮᱱᱟᱜ ᱥᱤᱬᱤᱡ ᱥᱚ ᱟᱹᱭᱠᱟᱹᱣ ᱛᱮ ᱢᱩᱡ ᱠᱚᱫᱚ ᱫᱩᱨᱩᱢ ᱫᱩᱨᱩᱢ ᱠᱚ ᱦᱮᱡ ᱥᱮᱴᱮᱨᱮᱱᱟ᱾ ᱚᱠᱟ ᱥᱮᱫ ᱛᱮ ᱢᱟᱭᱟᱢ ᱡᱚᱨᱚ ᱤᱫᱤᱭᱟᱠᱟᱱᱟ, ᱚᱱᱠᱟᱛᱮ ᱮᱠᱮᱱ ᱢᱩᱡ ᱟᱨ ᱢᱩᱡ ᱛᱮᱜᱮ ᱠᱚ ᱯᱮᱨᱮᱡ ᱪᱟᱵᱟ ᱠᱮᱫᱟ᱾ ᱩᱱᱠᱩ ᱢᱩᱡ ᱠᱚ ᱧᱮᱞᱛᱮ ᱩᱱᱠᱩ ᱯᱤᱞᱪᱩ ᱵᱩᱰᱷᱤ ᱨᱮᱱ ᱠᱩᱲᱤ ᱜᱤᱫᱽᱨᱟᱹ ᱠᱚᱫᱚ ᱪᱟᱯᱟᱠᱤᱭᱟᱹ ᱵᱟᱲᱮ ᱵᱩᱴᱟᱹ ᱨᱮ ᱡᱷᱤᱞᱣᱟᱹᱝᱚᱜ ᱠᱟᱱ ᱚᱠᱛᱚ ᱟᱫᱚ ᱠᱚ ᱥᱮᱨᱮᱧ ᱮᱫᱟ᱾ ᱢᱩᱡ ᱠᱚᱢᱟ, ᱢᱩᱡ ᱠᱚᱢᱟ, ᱢᱩᱡ ᱠᱚ ᱫᱩᱸᱜᱩᱨ ᱫᱩᱸᱜᱩᱨ, ᱪᱮᱫ ᱨᱮ ᱞᱟᱹᱜᱤᱫ ᱪᱟᱯᱟᱠᱤᱭᱟᱹ ᱵᱟᱲᱮ ᱵᱩᱴᱟᱹ ᱨᱮ ᱢᱩᱡ ᱠᱚ ᱫᱩᱸᱜᱩᱨ ᱫᱩᱸᱜᱩᱨ? ᱪᱮᱫ ᱨᱮ ᱞᱟᱹᱜᱤᱫ ᱪᱟᱯᱟᱠᱤᱭᱟᱹ ᱵᱟᱲᱮ ᱵᱩᱴᱟᱹ ᱨᱮ ᱢᱩᱡ ᱠᱚ ᱫᱩᱸᱜᱩᱨ ᱫᱩᱸᱜᱩᱨ? ᱫᱩᱸᱜᱩᱨ, ᱜᱚᱭᱚ ᱵᱤᱸᱫᱤ ᱢᱟᱭᱟᱢ ᱞᱟᱹᱜᱤᱫ ᱪᱟᱯᱟᱠᱤᱭᱟᱹ ᱵᱟᱲᱮ ᱵᱩᱴᱟᱹ ᱨᱮ ᱢᱩᱧᱡᱩ ᱠᱚ ᱫᱩᱸᱜᱩᱨ ᱫᱩᱸᱜᱩᱨ᱾ ᱜᱚᱭᱚ ᱵᱤᱸᱫᱤ ᱢᱟᱭᱟᱢ ᱞᱟᱹᱜᱤᱫ ᱪᱟᱯᱟᱠᱤᱭᱟᱹ ᱵᱟᱲᱮ ᱵᱩᱴᱟᱹ ᱨᱮ ᱢᱩᱧᱡᱩ ᱠᱚ ᱫᱩᱸᱜᱩᱨ ᱫᱩᱸᱜᱩᱨ᱾ ᱜᱚᱭᱚ ᱵᱤᱸᱫᱤ ᱢᱟᱭᱟᱢ ᱞᱟᱹᱜᱤᱫ ᱪᱟᱯᱟᱠᱤᱭᱟᱹ ᱵᱟᱲᱮ ᱵᱩᱴᱟᱹ ᱨᱮ ᱢᱩᱧᱡᱩ ᱠᱚ ᱫᱩᱸᱜᱩᱨ ᱫᱩᱸᱜᱩᱨ᱾ ᱠᱚᱲᱟ ᱠᱚᱦᱚᱸ ᱩᱱᱤ ᱥᱟᱨ ᱟᱠᱟᱣᱟᱫᱮ ᱥᱟᱹᱞᱟᱜ ᱡᱚᱨᱚ ᱤᱫᱤᱜ ᱠᱟᱱ ᱢᱟᱭᱟᱢ ᱯᱤᱪᱷᱟᱹ ᱯᱤᱪᱷᱟᱹ ᱛᱮ ᱟᱠᱟᱵ ᱥᱟᱠᱟᱵ ᱚᱱᱟ ᱡᱚᱨᱚ ᱵᱟᱲᱮ ᱵᱩᱴᱟᱹ ᱴᱷᱮᱱ ᱠᱚ ᱫᱟᱹᱲ ᱥᱮᱴᱮᱨᱮᱱᱟ᱾ ᱟᱨ ᱥᱮᱴᱮᱨ ᱛᱚᱨᱟ ᱜᱮ ᱩᱱᱠᱩ ᱡᱷᱤᱞᱟᱹᱝᱚᱜ ᱠᱟᱱ ᱠᱚ ᱠᱩᱲᱤ ᱠᱚ ᱧᱮᱞ ᱠᱟᱛᱮᱫ ᱩᱱᱠᱩ ᱠᱚᱫᱚ ᱩᱱᱤ ᱥᱟᱹᱞ ᱠᱷᱩᱫᱟᱹᱣ ᱫᱚ ᱟᱫᱚ ᱠᱚ ᱦᱤᱲᱤᱧ ᱠᱮᱫᱟ᱾ ᱤᱱᱟᱹ ᱛᱟᱭᱚᱢ ᱚᱱᱟ ᱵᱟᱲᱮ ᱵᱩᱴᱟᱹ ᱨᱮᱜᱮ ᱩᱱᱠᱩ ᱠᱚᱫᱚ ᱧᱮᱯᱮᱞ ᱧᱟᱯᱟᱢ ᱠᱟᱛᱮᱫ ᱡᱟᱹᱛᱤ ᱯᱟᱹᱨᱤᱥ ᱠᱚ ᱠᱩᱞᱤ ᱠᱩᱯᱩᱞᱤᱭᱮᱱᱟ᱾ ᱩᱱᱨᱮ ᱠᱚᱲᱟ ᱠᱚᱫᱚ ᱟᱠᱚᱣᱟᱜ ᱡᱟᱹᱛᱤ ᱯᱟᱹᱨᱤᱥ ᱫᱚᱠᱚ ᱞᱟᱹᱭ ᱠᱮᱫ ᱛᱟᱠᱚᱣᱟ ᱠᱚᱪᱮ ᱠᱟᱬᱵᱟ ᱦᱮᱸᱥᱮᱞ ᱯᱟᱭᱲᱟ᱾ ᱠᱩᱲᱤ ᱠᱚᱦᱚᱸ ᱩᱱᱨᱮ ᱟᱫᱚ ᱟᱠᱚᱣᱟᱜ ᱡᱟᱹᱛᱤ ᱯᱟᱹᱨᱤᱥ ᱫᱚᱠᱚ ᱞᱟᱹᱭ ᱠᱮᱫᱟ ᱨᱮᱭᱟᱲ ᱠᱟᱸᱰᱟ ᱠᱤᱛᱟᱹ ᱠᱟᱹᱱᱰᱷᱩᱢ᱾ ᱠᱷᱟᱱ ᱢᱟ ᱧᱮᱞ ᱠᱮᱫᱟ ᱠᱚ ᱡᱟᱹᱛᱤ ᱯᱟᱹᱨᱤᱥ ᱢᱟ ᱵᱷᱮᱜᱟᱨᱮᱱ ᱜᱮᱭᱟ, ᱮᱸᱰᱮᱠᱷᱟᱱ ᱯᱮᱲᱟᱜ ᱫᱚ ᱜᱟᱱᱚᱜ ᱜᱮᱭᱟ᱾ ᱩᱱ ᱨᱮᱜᱮ ᱩᱱᱠᱩ ᱫᱚ ᱢᱤᱫ ᱠᱚᱲᱟ ᱢᱤᱫ ᱠᱩᱲᱤ ᱞᱮᱠᱟᱛᱮ ᱢᱤᱞᱣᱟᱹ ᱠᱟᱛᱮᱫ ᱟᱫᱚ ᱠᱚ ᱵᱟᱯᱞᱟᱭᱮᱱᱟ᱾ ᱯᱳᱭᱞᱳ ᱩᱛᱟᱹᱨ ᱨᱤᱱᱤᱡ ᱩᱱᱤ ᱯᱤᱞᱪᱩ ᱦᱟᱲᱟᱢ ᱨᱮᱱ ᱢᱟᱨᱟᱝ ᱠᱚᱲᱟ ᱟᱨ ᱠᱩᱲᱤ ᱠᱚᱭᱤᱡ ᱢᱟᱨᱟᱝ ᱠᱩᱲᱤ ᱛᱟᱹᱠᱤᱱ ᱫᱚ ᱩᱱᱨᱮ ᱚᱱᱟ ᱪᱟᱯᱟᱠᱤᱭᱟᱹ ᱡᱚᱨᱚ ᱵᱟᱲᱮ ᱵᱩᱴᱟᱹ ᱨᱮᱜᱮ ᱫᱷᱩᱲᱤ ᱥᱤᱸᱫᱩᱨ ᱛᱮᱠᱤᱱ ᱤᱛᱩᱫ ᱥᱤᱸᱫᱩᱨ ᱞᱮᱱᱟ᱾ ᱞᱤᱴᱟᱹ ᱜᱚᱸᱥᱟᱭᱟᱜ ᱫᱤᱥ ᱦᱩᱫᱤᱥ ᱛᱮ ᱵᱟᱲᱮ ᱥᱟᱠᱟᱢ ᱨᱮ ᱫᱷᱩᱲᱤ ᱥᱤᱸᱫᱩᱨ ᱨᱮᱫ ᱠᱟᱛᱮ ᱚᱱᱟ ᱥᱤᱸᱫᱩᱨ ᱛᱮᱜᱮ ᱢᱚᱞᱚᱝ ᱦᱚᱨᱟᱥᱤ ᱨᱮᱭ ᱤᱛᱩᱫ ᱟᱫᱮ ᱛᱟᱦᱮᱸᱫ᱾ ᱚᱱᱟ ᱛᱟᱭᱚᱢ ᱛᱟᱭᱚᱢ ᱛᱮ ᱛᱩᱨᱩᱭ ᱠᱚᱲᱟ ᱛᱩᱨᱩᱭ ᱠᱩᱲᱤ ᱠᱚ ᱤᱛᱩᱫ ᱥᱤᱸᱫᱩᱨ ᱮᱱᱟ᱾ ᱢᱩᱪᱟᱹᱫ ᱩᱛᱟᱹᱨ ᱨᱮᱱ ᱩᱱᱠᱤᱱ ᱦᱩᱰᱤᱧ ᱠᱚᱲᱟ ᱦᱩᱰᱤᱧ ᱠᱩᱲᱤ ᱛᱟᱹᱠᱤᱱ ᱧᱟᱯᱟᱢᱚᱜ ᱚᱠᱛᱚ ᱨᱮᱜᱮ ᱵᱟᱰᱟᱭ ᱧᱟᱢ ᱮᱱᱟ, ᱩᱱᱠᱩ ᱫᱚ ᱥᱟᱹᱜᱟᱹᱭ ᱛᱮᱫᱚ ᱢᱤᱫ ᱞᱟᱡ ᱵᱚᱭᱦᱟ ᱢᱤᱥᱤ ᱠᱚ ᱛᱟᱦᱮᱸ ᱠᱟᱱᱟ᱾ ᱫᱷᱚᱨᱚᱢ ᱫᱟᱲᱮ ᱛᱮᱜᱮ ᱩᱱᱠᱤᱱ ᱦᱩᱰᱤᱧ ᱠᱚᱲᱟ ᱦᱩᱰᱤᱧ ᱠᱩᱲᱤ ᱛᱟᱹᱠᱤᱱ ᱫᱚ ᱚᱱᱟ ᱫᱚᱠᱤᱱ ᱵᱟᱰᱟᱭ ᱧᱟᱢ ᱠᱮᱫ ᱠᱷᱟᱱ ᱟᱫᱚ ᱵᱟᱯᱞᱟ ᱨᱮ ᱵᱟᱝᱠᱤᱱ ᱨᱮᱵᱮᱱ ᱞᱮᱱᱟ᱾ ᱢᱮᱱᱠᱷᱟᱱ ᱚᱱᱟ ᱞᱟᱦᱟ ᱨᱮᱜᱮ ᱩᱱᱠᱩ ᱛᱩᱨᱩᱭ ᱠᱚᱲᱟ ᱟᱨ ᱛᱩᱨᱩᱭ ᱠᱩᱲᱤ ᱠᱚᱢᱟ ᱡᱩᱨᱤ ᱥᱩᱛᱟᱹᱢ ᱛᱮᱠᱚ ᱪᱷᱟᱸᱫᱟ ᱮᱫᱷᱮ ᱵᱮᱫᱷᱮ ᱜᱚᱫ ᱟᱠᱟᱱᱟ᱾ ᱚᱱᱟ ᱵᱟᱰᱟᱭ ᱧᱟᱢ ᱠᱟᱛᱮᱫ ᱜᱮ ᱦᱩᱰᱤᱧ ᱠᱩᱲᱤ ᱦᱩᱰᱤᱧ ᱠᱚᱲᱟ ᱫᱚ ᱵᱟᱯᱞᱟ ᱢᱤᱫᱚᱜ ᱠᱟᱛᱷᱟ ᱨᱮ ᱟᱫᱚ ᱵᱟᱝᱠᱤᱱ ᱩᱯᱩᱫ ᱞᱮᱱᱟ᱾ ᱩᱱᱨᱮ ᱩᱱᱠᱩ ᱛᱩᱨᱩᱭ ᱵᱚᱭᱦᱟ ᱠᱚ ᱩᱱᱤ ᱦᱩᱰᱤᱧᱤᱡ ᱠᱩᱲᱤ ᱪᱮᱛᱟᱱ ᱟᱹᱰᱤ ᱟᱸᱴ ᱠᱚ ᱮᱫᱽᱨᱮᱭᱮᱱᱟ ᱟᱨ ᱚᱱᱟ ᱠᱷᱟᱹᱛᱤᱨ ᱜᱮ ᱩᱱᱤ ᱫᱚ ᱢᱤᱫᱴᱷᱮᱱ ᱠᱚ ᱛᱤᱸᱜᱩ ᱠᱮᱫᱮ ᱛᱮ ᱵᱮᱡᱷᱟ ᱠᱟᱛᱮᱫ ᱟᱫᱚ ᱠᱚ ᱛᱩᱧ ᱜᱚᱡ ᱠᱮᱫᱮᱭᱟ᱾ ᱦᱩᱰᱤᱧ ᱠᱩᱲᱤ ᱜᱚᱡ ᱮᱱ ᱛᱟᱭᱚᱢ ᱩᱱᱨᱮ ᱟᱭᱟᱜ ᱚᱱᱟ ᱡᱤᱣᱤ ᱩᱢᱩᱞ ᱫᱚ ᱫᱚᱥᱟᱨ ᱞᱮᱠᱟᱛᱮ ᱢᱤᱫᱴᱟᱝ ᱢᱩᱨᱩᱢ ᱯᱮᱴᱷᱟᱲ ᱨᱮ ᱠᱷᱚᱸᱡᱟ ᱞᱮᱱᱟ᱾ ᱩᱱᱠᱩ ᱛᱩᱨᱩᱭ ᱵᱚᱭᱦᱟ ᱠᱚᱫᱚ ᱩᱱᱤ ᱦᱩᱰᱤᱧ ᱠᱩᱲᱤ ᱛᱩᱧ ᱜᱚᱡ ᱠᱮᱫᱮ ᱠᱷᱟᱱ ᱟᱠᱚᱭᱤᱡ ᱩᱱᱤ ᱦᱩᱰᱤᱧᱤᱡ ᱵᱚᱭᱦᱟ ᱫᱚ ᱟᱫᱚ ᱢᱚᱱᱮᱨᱮ ᱟᱹᱰᱤ ᱟᱸᱴ ᱵᱮᱡᱟᱨᱮ ᱟᱴᱠᱟᱨ ᱠᱮᱫᱟ᱾ ᱟᱨ ᱩᱱ ᱠᱷᱚᱱ ᱜᱮ ᱩᱱᱤ ᱫᱚ ᱜᱷᱟᱨᱚᱸᱡᱽ ᱡᱤᱭᱚᱱ ᱠᱷᱚᱱ ᱥᱟᱦᱟᱨᱮ ᱛᱟᱦᱮᱸ ᱠᱟᱛᱮ ᱴᱷᱟᱹᱠᱩᱨᱟᱜ ᱫᱷᱮᱭᱟᱱ ᱨᱮ ᱛᱟᱦᱮᱸ ᱞᱟᱹᱜᱤᱫ ᱛᱮ ᱚᱲᱟᱜ ᱵᱟᱹᱜᱤ ᱦᱚᱴᱚ ᱠᱟᱛᱮ ᱟᱹᱰᱤ ᱥᱟᱺᱜᱤᱧ ᱛᱮᱭ ᱩᱰᱩᱠ ᱪᱟᱞᱟᱣ ᱮᱱᱟ᱾ ᱥᱟᱺᱜᱤᱧᱮ ᱩᱰᱩᱠ ᱥᱟᱦᱟᱭᱮᱱ ᱠᱷᱟᱱ ᱜᱟᱹᱦᱤᱨ ᱵᱤᱨ ᱵᱷᱤᱛᱨᱤ ᱨᱮ ᱛᱟᱦᱮᱸ ᱠᱟᱱ ᱢᱤᱫᱴᱟᱝ ᱠᱟᱫᱟᱢ ᱫᱟᱨᱮ ᱵᱩᱴᱟᱹ ᱨᱮ ᱟᱫᱚ ᱫᱷᱮᱭᱟᱱ ᱨᱮᱭ ᱫᱩᱲᱩᱵ ᱮᱱᱟ᱾ ᱚᱱᱟ ᱫᱷᱮᱭᱟᱱ ᱫᱟᱲᱮ ᱛᱮᱜᱮ ᱛᱟᱭᱚᱢ ᱫᱟᱨᱟᱢ ᱫᱚ ᱩᱱᱤᱜᱮ ᱟᱫᱚ ᱱᱟᱜᱟ ᱴᱷᱟᱹᱠᱩᱨ ᱥᱮ ᱱᱟᱜᱟ ᱵᱟᱵᱟ ᱫᱚᱭ ᱦᱩᱭ ᱞᱮᱱᱟ᱾ ᱢᱮᱱᱠᱷᱟᱱ ᱪᱟᱸᱫᱚ ᱵᱚᱸᱜᱟᱣᱟᱜ ᱞᱤᱞᱟᱹ ᱠᱷᱮᱞᱟ ᱫᱚ ᱛᱤᱱᱟᱹᱜ ᱦᱟᱦᱟᱲᱟᱜ ᱜᱮᱭᱟ᱾ ᱩᱱᱠᱤᱱ ᱦᱩᱰᱤᱧ ᱠᱚᱲᱟ ᱦᱩᱰᱤᱧ ᱠᱩᱲᱤ ᱛᱟᱹᱠᱤᱱ ᱫᱚ ᱢᱤᱫ ᱚᱠᱛᱚ ᱵᱚᱭᱦᱟ ᱢᱤᱥᱤ ᱥᱟᱹᱜᱟᱹᱭ ᱠᱷᱟᱹᱛᱤᱨ ᱵᱟᱯᱞᱟ ᱨᱮ ᱵᱟᱝᱠᱤᱱ ᱩᱯᱩᱫ ᱞᱮᱱᱟ᱾ ᱮᱱᱛᱮ ᱨᱮᱦᱚᱸ ᱪᱟᱸᱫᱚ ᱵᱚᱸᱜᱟᱣᱟᱜ ᱠᱷᱚᱡᱽ ᱟᱠᱟᱫ ᱨᱮᱫᱚ ᱩᱱᱤ ᱫᱚ ᱟᱹᱠᱤᱱᱟᱜ ᱡᱤᱣᱤ ᱥᱮ ᱨᱩᱯ ᱨᱮᱱᱟᱜ ᱱᱟᱥᱮᱱᱟᱜ ᱯᱷᱮᱨᱠᱟᱴᱤ ᱠᱟᱛᱮᱫ ᱩᱱᱠᱤᱱ ᱟᱛᱮᱫ ᱜᱮ ᱛᱟᱭᱚᱢ ᱫᱟᱨᱟᱢ ᱫᱷᱟᱹᱨᱛᱤ ᱛᱟᱞᱟᱨᱮ ᱢᱤᱫᱴᱟᱝ ᱢᱟᱹᱱᱢᱤ ᱡᱟᱹᱲ ᱟᱨᱦᱚᱸᱭ ᱯᱟᱨᱪᱟᱣ ᱦᱚᱪᱚ ᱞᱮᱫᱟ᱾ ᱪᱮᱫᱟᱜ ᱥᱮ ᱢᱤᱫ ᱫᱤᱱᱚᱜ ᱱᱚᱣᱟ ᱞᱮ ᱞᱮᱸᱜᱮᱫ ᱟᱴᱮᱫ ᱵᱮᱞ ᱟᱠᱟᱱ ᱫᱷᱟᱹᱨᱛᱤ ᱯᱩᱨᱤ ᱨᱮᱱᱟᱜ ᱫᱷᱩᱵᱤ ᱜᱷᱟᱥ ᱪᱮᱛᱟᱱ ᱨᱮ ᱡᱚᱨᱚ ᱞᱮᱱ ᱱᱟᱜᱟ ᱵᱟᱵᱟᱣᱟᱜ ᱡᱟᱱᱟᱢ ᱤᱛᱟᱹ ᱜᱮ ᱩᱱᱤ ᱢᱩᱨᱩᱢ ᱯᱮᱴᱷᱟᱲ ᱫᱚ ᱟᱹᱛᱤᱧ ᱧᱟᱢ ᱠᱷᱟᱹᱛᱤᱨ ᱟᱭᱟᱜ ᱞᱟᱡ ᱨᱮ ᱜᱟᱲᱦᱟᱣ ᱠᱟᱛᱮᱫ ᱮ ᱡᱟᱱᱟᱢ ᱞᱮᱱᱟ ᱩᱱᱤ ᱢᱟᱹᱱᱢᱤ ᱜᱤᱫᱽᱨᱟᱹ ᱫᱚ᱾ ᱛᱟᱭᱚᱢ ᱫᱟᱨᱟᱢ ᱨᱮ ᱡᱟᱦᱟᱸᱭ ᱢᱟᱹᱱᱢᱤ ᱜᱤᱫᱽᱨᱟᱹ ᱢᱟᱨᱟᱝ ᱵᱩᱨᱩᱣᱟᱜ ᱠᱟᱛᱷᱟ ᱞᱮᱠᱟᱛᱮ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱫᱚ ᱢᱩᱨᱢᱩ ᱦᱚᱲ ᱢᱮᱱᱛᱮ ᱩᱱᱤ ᱫᱚᱠᱤᱱ ᱪᱷᱟᱹᱴᱭᱟᱹᱨ ᱦᱚᱴᱚ ᱞᱮᱫᱮᱭᱟ᱾